ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱫᱚ ᱢᱤᱫᱴᱮᱱ ᱵᱷᱟᱭᱨᱟᱞ ᱵᱷᱤᱰᱤᱭᱳ ᱛᱟᱦᱮᱸ ᱠᱟᱱᱟ, ᱡᱟᱦᱟᱸ ᱫᱚ ᱠᱚᱲᱟᱭ ᱛᱟᱦᱮᱸ ᱠᱟᱱᱟ ᱟᱨ ᱥᱟᱶᱛᱮ ᱠᱩᱲᱤ ᱢᱮᱱᱟᱭᱟ, ᱡᱟᱦᱟᱸ ᱫᱚᱠᱚ ᱛᱚᱞ ᱠᱟᱜ ᱠᱤᱱ ᱛᱟᱦᱮᱱᱟ, ᱚᱱᱟ ᱪᱤᱠᱟᱹᱛᱮ ᱵᱞᱟᱨ ᱧᱚᱜ ᱯᱮ ᱧᱮᱞ ᱠᱮᱫᱟ᱾ ᱛᱚ ᱚᱱᱟ ᱫᱚ ᱯᱷᱟᱭᱱᱟᱞᱤ ᱱᱤᱭᱟᱹ ᱫᱚ ᱢᱚᱦᱮᱥᱞᱟ ᱡᱮ ᱛᱷᱟᱱᱟ ᱨᱮᱭᱟᱜ ᱠᱟᱱᱟ, ᱡᱟᱦᱟᱸ ᱫᱩᱢᱠᱟ ᱡᱮᱞᱟ ᱨᱮᱭᱟᱜ ᱠᱟᱱᱟ᱾ ᱟᱨ ᱱᱤᱭᱟᱹ ᱜᱷᱚᱴᱚᱱᱟ ᱫᱚ ᱠᱚᱲᱟ ᱠᱩᱲᱤ ᱨᱮᱭᱟᱜ ᱠᱟᱱᱟ, ᱡᱟᱦᱟᱸ ᱫᱚ ᱠᱩᱲᱤ ᱫᱚ ᱪᱷᱟᱹᱰᱣᱤ ᱜᱮᱭᱟ ᱟᱨ ᱠᱚᱲᱟ ᱫᱚ ᱰᱟᱺᱜᱩᱣᱟᱹ ᱜᱮᱭᱟ᱾ ᱛᱚ ᱩᱱᱠᱤᱱ ᱫᱚ ᱯᱟᱹᱦᱤᱞ ᱠᱷᱚᱱ ᱨᱤᱞᱮᱥᱚᱱ ᱛᱟᱦᱮᱸ ᱠᱟᱱ ᱛᱟᱹᱠᱤᱱᱟ᱾ ᱟᱨ ᱪᱮᱫᱟᱜ ᱪᱚ ᱱᱚᱝᱠᱟ ᱦᱩᱭᱩᱜ ᱠᱟᱱ, ᱡᱟᱦᱟᱸ ᱫᱚ ᱵᱟᱹᱦᱩᱣᱟᱱ ᱠᱩᱲᱤ ᱜᱮ ᱛᱟᱦᱮᱸ ᱠᱟᱛᱮ ᱦᱚᱸ ᱰᱟᱺᱜᱩᱣᱟᱱ ᱠᱚᱲᱟᱭ ᱚᱱᱠᱟᱭ ᱢᱟᱹᱞᱩᱢ ᱠᱟᱫᱮᱭᱟ ᱥᱮ ᱚᱱᱠᱟᱭ ᱯᱷᱟᱸᱥᱟᱣ ᱢᱮᱱᱟᱜ ᱠᱤᱱᱟ᱾ ᱛᱚ ᱯᱷᱟᱭᱱᱟᱞ ᱛᱮᱠᱚ ᱥᱟᱵ ᱫᱚᱦᱚ ᱠᱟᱜ ᱠᱤᱱᱟ᱾ ᱟᱨ ᱱᱚᱜᱼᱚᱭ ᱡᱟᱦᱟᱸ ᱵᱤᱪᱟᱹᱨ ᱦᱩᱭᱩᱜ ᱠᱟᱱᱟ, ᱡᱟᱦᱟᱸ ᱫᱚ ᱵᱤᱪᱟᱹᱨ ᱨᱮᱠᱚ ᱢᱮᱱᱫᱟ ᱵᱚᱞᱮ ᱱᱩᱭ ᱜᱮ ᱯᱷᱟᱭᱱᱟᱞ ᱱᱤᱛᱚᱜ ᱫᱚᱠᱚ ᱫᱚᱦᱚᱭᱮᱭᱟ᱾ ᱛᱚ ᱡᱟᱦᱟᱸ ᱯᱚᱱ ᱴᱟᱠᱟ ᱛᱟᱦᱮᱸ ᱠᱟᱱᱟ, ᱚᱱᱟ ᱫᱚᱠᱚ ᱣᱟᱯᱚᱥ ᱠᱟᱛᱟᱭᱟ᱾ ᱟᱨ ᱱᱚᱜᱼᱚ ᱱᱚᱝᱠᱟ ᱵᱟᱹᱲᱤᱡ ᱠᱚ ᱠᱟᱹᱢᱤᱭᱮᱫᱟ, ᱟᱵᱚᱣᱟᱜ ᱥᱟᱱᱛᱟᱲ ᱥᱚᱢᱟᱡᱽ ᱠᱚ ᱵᱚᱰᱮᱭᱮᱫ ᱛᱟᱵᱚᱱᱟ᱾ ᱛᱚ ᱟᱹᱰᱤ ᱢᱩᱥᱠᱤᱞ ᱟᱹᱭᱠᱟᱹᱜ ᱠᱟᱱᱟ᱾ ᱛᱚ ᱱᱚᱜᱼᱚ ᱱᱚᱝᱠᱟ ᱟᱹᱰᱤ ᱠᱷᱟᱨᱟᱯ ᱜᱮ ᱟᱹᱭᱠᱟᱹᱜ ᱠᱟᱱᱟ, ᱪᱮᱫᱟᱜ ᱥᱮ ᱟᱨ ᱛᱤᱱᱟᱹᱜ ᱠᱚ ᱥᱤᱠᱪᱷᱟ ᱠᱚ ᱦᱟᱛᱟᱣᱟ, ᱚᱱᱟ ᱵᱟᱝ ᱠᱟᱛᱮ ᱟᱨᱦᱚᱸ ᱡᱟᱹᱥᱛᱤ ᱠᱚ ᱵᱷᱟᱭᱨᱟᱞᱚᱜ ᱠᱟᱱᱟ ᱟᱨ ᱱᱚᱝᱠᱟ ᱠᱚ ᱠᱟᱹᱢᱤ ᱫᱚᱦᱲᱟᱭᱮᱫᱟ᱾ ᱟᱨ ᱱᱮᱛᱟᱨ ᱵᱚᱱ ᱵᱟᱲᱟᱭ ᱜᱮᱭᱟ ᱪᱮᱫ ᱞᱮᱠᱟ ᱥᱳᱥᱟᱞ ᱢᱤᱰᱤᱭᱟ ᱨᱮ ᱛᱤᱱᱟᱹᱜ ᱡᱳᱨ ᱱᱤᱭᱟᱹ ᱵᱷᱟᱭᱨᱟᱞᱚᱜ ᱠᱟᱱᱟ, ᱡᱟᱦᱟᱸ ᱫᱚ ᱠᱚᱲᱟ ᱠᱩᱲᱤ ᱫᱩᱞᱟᱹᱲ ᱥᱮ ᱪᱷᱟᱹᱯᱨᱤ ᱫᱩᱞᱟᱹᱲ ᱚᱱᱠᱟ ᱦᱚᱸ ᱦᱩᱭᱩᱜ ᱠᱟᱱᱟ᱾ ᱟᱨ ᱡᱟᱦᱟᱸ ᱫᱚ ᱱᱩᱠᱤᱱ ᱫᱚ ᱠᱩᱲᱤ ᱫᱚᱭ ᱵᱟᱯᱞᱟ ᱜᱮᱭᱟ ᱟᱨ ᱠᱚᱲᱟ ᱫᱚᱭ ᱰᱟᱺᱜᱩᱣᱟᱹ ᱜᱮᱭᱟ᱾ ᱛᱚ ᱱᱩᱠᱤᱱᱟᱜ ᱟᱹᱰᱤ ᱞᱟᱹᱴᱩ ᱢᱮᱴᱟᱨ ᱢᱮᱱᱟᱜᱼᱟ, ᱡᱟᱦᱟᱸ ᱫᱚ ᱡᱟᱶᱟᱭ ᱠᱚᱲᱟ ᱦᱚᱸ ᱢᱮᱱᱟᱭ ᱛᱟᱭ ᱜᱮᱭᱟ᱾ ᱛᱚ ᱩᱱᱤᱭᱟᱜ ᱢᱚᱱᱮᱨᱮ ᱪᱮᱫ ᱵᱤᱛᱟᱹᱜ ᱠᱟᱱᱟ, ᱚᱱᱟ ᱫᱚ ᱟᱵᱚ ᱡᱚᱛᱚ ᱦᱚᱲ ᱵᱚᱱ ᱵᱩᱡᱽ ᱫᱟᱲᱮᱭᱟᱜ ᱠᱟᱱ ᱜᱮᱭᱟ, ᱪᱮᱫᱟᱜ ᱥᱮ ᱚᱱᱠᱟᱱᱟᱜ ᱢᱮᱴᱟᱨ ᱠᱟᱱ ᱜᱮᱭᱟ᱾ ᱡᱟᱦᱟᱸ ᱫᱚ ᱡᱩᱨᱤᱯᱟᱹᱨᱤ ᱫᱩᱞᱟᱹᱲ ᱛᱟᱦᱮᱸ ᱠᱟᱱᱟ, ᱚᱱᱟ ᱡᱩᱨᱤᱯᱟᱹᱨᱤ ᱫᱩᱞᱟᱹᱲ ᱩᱱᱤ ᱵᱟᱝ ᱠᱟᱛᱮ ᱱᱩᱭᱮ ᱮᱢᱟᱣᱟᱫᱮᱭᱟ᱾ ᱟᱨ ᱱᱚᱜᱼᱚ ᱱᱚᱝᱠᱟ ᱯᱷᱟᱭᱱᱟᱞ ᱠᱤᱱ ᱧᱟᱯᱟᱢ ᱮᱱᱟ ᱟᱨ ᱱᱚᱜᱼᱚ ᱱᱚᱝᱠᱟ ᱠᱚ ᱥᱟᱵ ᱠᱮᱫ ᱠᱤᱱᱟ᱾ ᱛᱚ ᱤᱱᱟᱹ ᱠᱟᱛᱮ ᱪᱮᱫ ᱦᱟᱸᱜ ᱦᱩᱭᱩᱜ ᱠᱟᱱᱟ, ᱚᱱᱠᱟ ᱵᱩᱡᱩᱜ ᱠᱟᱱᱟ ᱡᱮ ᱵᱚᱞᱮ ᱱᱤᱭᱟᱹ ᱦᱟᱸᱜ ᱯᱷᱟᱭᱱᱟᱞ ᱫᱚ ᱩᱱᱤ ᱠᱚ ᱫᱚᱦᱚ ᱦᱚᱪᱚᱭᱮᱭᱟ᱾ ᱛᱚ ᱪᱮᱫ ᱢᱮᱱ ᱦᱚᱪᱚ ᱠᱟᱫᱟ ᱠᱚ, ᱚᱱᱟ ᱵᱷᱤᱰᱤᱭᱳ ᱠᱞᱤᱯ ᱱᱟᱥᱮ ᱵᱚᱱ ᱧᱮᱞ ᱠᱟᱜ ᱜᱮ᱾ ᱦᱟᱱᱮ ᱠᱚᱭᱚᱜ ᱦᱚᱪᱚ, ᱦᱟᱱᱮ ᱠᱚᱭᱚᱜ ᱦᱚᱪᱚ, ᱦᱟᱱᱮ ᱠᱚᱭᱚᱜ ᱦᱚᱪᱚ᱾ ᱵᱚᱦᱚᱜ ᱨᱟᱠᱟᱵ ᱛᱟᱢ᱾ ᱱᱩᱠᱤᱱ ᱵᱚᱱ ᱧᱮᱞᱮᱫ ᱠᱤᱱ, ᱱᱩᱠᱤᱱ ᱫᱚ ᱡᱟᱢ ᱪᱩᱢᱟᱹᱨ ᱞᱮ ᱥᱟᱵ ᱠᱟᱜ ᱠᱤᱱᱟ᱾ ᱠᱩᱲᱤ ᱫᱚ ᱨᱟᱸᱜᱟ ᱨᱮᱱ ᱠᱩᱲᱤ ᱠᱟᱱᱟᱭ, ᱧᱩᱛᱩᱢ ᱛᱟᱭ ᱫᱚ ᱮᱞᱤᱥᱟ᱾ ᱟᱨ ᱱᱩᱭᱴᱟᱜ ᱠᱚᱲᱟ ᱫᱚ ᱯᱟᱦᱟᱲᱯᱩᱨ ᱨᱮᱱ ᱠᱟᱱᱟᱭ᱾ ᱱᱩᱠᱤᱱ ᱫᱚ, ᱱᱩᱭ ᱠᱩᱲᱤ ᱫᱚ ᱱᱚᱰᱮ ᱡᱟᱶᱟᱭ ᱞᱮᱱᱟ, ᱡᱟᱶᱟᱭ ᱪᱮᱛᱟᱱ ᱠᱷᱚᱱ ᱜᱮ ᱟᱨᱦᱚᱸ ᱡᱟᱶᱟᱭ ᱠᱟᱱᱟ᱾ ᱟᱫᱚ ᱱᱚᱜᱼᱚᱭ ᱞᱮ ᱥᱟᱵ ᱧᱟᱢ ᱠᱮᱫ ᱠᱤᱱ ᱛᱮ ᱱᱩᱠᱤᱱ ᱫᱚᱞᱮ ᱥᱟᱵ ᱠᱟᱜ ᱠᱤᱱᱟ᱾ ᱟᱫᱚ ᱜᱟᱞᱢᱟᱨᱟᱣ ᱫᱚ ᱵᱟᱝ ᱯᱷᱟᱭᱥᱟᱞᱟᱣ ᱠᱟᱱ ᱛᱟᱞᱮᱭᱟ᱾ ᱟᱨ ᱯᱷᱟᱭᱥᱟᱞᱟ ᱫᱚ ᱱᱚᱝᱠᱟ ᱞᱮ ᱯᱷᱟᱭᱥᱟᱞᱟᱣ ᱠᱟᱫᱟ ᱡᱮ ᱵᱚᱞᱮ ᱱᱩᱠᱤᱱ ᱰᱟᱸᱰᱚᱢ ᱠᱤᱱ ᱮᱢ ᱦᱚᱴᱚ ᱠᱟᱜᱼᱟ ᱟᱨ ᱠᱚᱲᱟᱭ ᱤᱫᱤᱭᱮᱭᱟ ᱟᱯᱱᱟᱨᱮᱭᱟᱭ᱾ ᱢᱟ ᱱᱤᱭᱟᱹ ᱠᱚ ᱠᱟᱛᱷᱟ ᱨᱚᱲ ᱠᱟᱛᱮ ᱜᱤᱧ ᱢᱩᱪᱟᱹᱫ᱾ ᱛᱚ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱛᱚ ᱟᱯᱮ ᱟᱡ ᱨᱟᱭ ᱡᱟᱹᱨᱩᱲ ᱞᱟᱹᱭ ᱛᱟᱵᱚᱱ ᱯᱮ᱾ ᱟᱨ ᱱᱚᱝᱠᱟ ᱪᱮᱫᱟᱜ ᱥᱟᱱᱛᱟᱲ ᱥᱚᱢᱟᱡᱽ ᱨᱮ ᱱᱚᱝᱠᱟ ᱵᱷᱟᱭᱨᱟᱞᱚᱜ ᱠᱟᱱᱟ ᱥᱮ ᱱᱚᱝᱠᱟ ᱪᱮᱫᱟᱜ ᱠᱚ ᱠᱟᱹᱢᱤ ᱠᱟᱱᱟ, ᱡᱟᱦᱟᱸ ᱫᱚ ᱪᱷᱟᱹᱰᱩᱣᱟᱹ ᱠᱚᱲᱟ ᱰᱟᱺᱜᱩᱣᱟᱹ ᱠᱩᱲᱤ ᱟᱨ ᱥᱟᱶᱛᱮ ᱪᱷᱟᱹᱰᱩᱣᱟᱹ ᱠᱩᱲᱤ ᱥᱟᱶᱛᱮ ᱰᱟᱺᱜᱩᱣᱟᱹ ᱠᱚᱲᱟ᱾ ᱛᱚ ᱱᱚᱝᱠᱟ ᱟᱹᱰᱤ ᱞᱟᱹᱴᱩ ᱵᱮᱯᱟᱨ ᱞᱟᱜᱟᱣ ᱠᱟᱱᱟ, ᱡᱟᱦᱟᱸ ᱫᱚ ᱟᱹᱰᱤ ᱡᱳᱨ ᱥᱳᱥᱟᱞ ᱢᱤᱰᱤᱭᱟ ᱨᱮᱦᱚᱸ ᱯᱟᱥᱱᱟᱜ ᱠᱟᱱᱟ, ᱥᱟᱶᱛᱮ ᱠᱩᱲᱤ ᱠᱚᱦᱚᱸ ᱵᱟᱠᱚ ᱵᱩᱡᱽ ᱮᱫᱟ ᱥᱮ ᱟᱨ ᱠᱚ ᱪᱷᱟᱹᱯᱨᱤ ᱪᱟᱞᱟᱜ ᱠᱟᱱᱟ᱾ ᱥᱟᱶᱛᱮ ᱱᱚᱝᱠᱟ ᱡᱮ ᱦᱤᱨᱚᱢ ᱪᱮᱛᱟᱱ ᱦᱤᱨᱚᱢ ᱫᱚ ᱪᱮᱫᱟᱜ ᱦᱩᱭᱩᱜ ᱠᱟᱱᱟ? ᱛᱚ ᱱᱤᱭᱟᱹ ᱜᱮ ᱟᱹᱰᱤ ᱢᱟᱨᱟᱝ ᱫᱩᱠ ᱨᱮᱭᱟᱜ ᱵᱤᱥᱚᱭ ᱦᱩᱭᱩᱜ ᱠᱟᱱᱟ᱾ ᱛᱚ ᱟᱯᱮ ᱱᱤᱭᱟᱹ ᱠᱚᱢᱮᱱᱴ ᱵᱚᱠᱥ ᱨᱮ ᱟᱯᱮᱭᱟᱜ ᱨᱟᱭ ᱡᱟᱹᱨᱩᱲ ᱞᱟᱹᱭ ᱛᱟᱵᱚᱱ ᱯᱮ, ᱟᱯᱮᱭᱟᱜ ᱚᱯᱤᱱᱤᱭᱚᱱ ᱠᱚ᱾ ᱛᱚᱵᱮ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱠᱟᱱᱟ, ᱪᱷᱳᱴᱟ ᱢᱳᱴᱟ᱾ ᱠᱩᱥᱤᱭᱟᱜ ᱠᱷᱟᱱ ᱞᱟᱭᱤᱠ ᱠᱟᱜ ᱯᱮ ᱟᱨ ᱡᱟᱹᱥᱛᱤ ᱠᱷᱚᱱ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱡᱟᱦᱟᱸ ᱫᱚ ᱠᱩᱲᱤ ᱦᱚᱯᱚᱱ ᱱᱚᱝᱠᱟ ᱡᱮᱢᱚᱱ ᱫᱚᱦᱲᱟ ᱵᱟᱠᱚ ᱪᱤᱠᱟ ᱫᱟᱲᱮᱭᱟᱜ ᱥᱮ ᱠᱚᱲᱟ ᱦᱚᱯᱚᱱ ᱦᱚᱸ ᱵᱟᱠᱚ ᱪᱤᱠᱟ ᱫᱟᱲᱮᱭᱟᱜ᱾ ᱢᱟ ᱛᱚᱵᱮ ᱡᱚᱛᱚ ᱨᱮ ᱢᱩᱪᱟᱹᱫ ᱨᱮ ᱡᱚᱦᱟᱨ ᱜᱮ ᱟᱨ ᱵᱟᱭ᱾